ᱨᱮᱰᱤ ᱯᱮ? ᱦᱳᱭ᱾ ᱟᱨ ᱥᱤᱵᱤᱞ ᱜᱮ, ᱥᱤᱵᱤᱞ ᱜᱮ ᱧᱮᱞᱮᱜᱼᱟ᱾ ᱟᱢ ᱠᱟᱹᱴᱤᱡ ᱞᱟᱹᱭ ᱢᱮ ᱱᱚᱣᱟ᱾ ऐसे, ऐसे करके देखो। ᱵᱮᱥ ᱜᱮᱭᱟ ᱛᱚ? फिर लोग तो कमेंट करेंगे। हट, मेरा जीभ बीच से निकलना चाहिए था। इस तरफ सुनिए, इस तरफ है ना, जीभ नहीं दिखेगा, करेंगे। वो पास से आएगा तो ठीक है। इस तरफ। ᱟᱨ ᱠᱟᱹᱴᱤᱡ ᱩᱰᱩᱠ ᱢᱮ᱾ आपका आँख बड़ा था, बड़ा कीजिए। बड़ा कीजिए। এই দেখো, এই वाला। ᱦᱮᱸ, ᱚᱱᱠᱟ᱾ ᱮ ᱵᱟᱵᱟ᱾ Oh my God. ᱯᱷᱩᱸᱠᱟ ᱡᱟᱭᱜᱟ᱾ ᱫᱷᱩᱣᱟᱹ ᱡᱟᱫᱟ ᱵᱟᱝ᱾ ᱢᱟ ᱛᱚᱵᱮ, ᱱᱤᱛᱚᱜ ᱠᱚᱢ ᱟᱠᱟᱱᱟ᱾ ᱪᱚᱞᱚ᱾ ᱱᱤᱛᱚᱜ ᱠᱚᱢ ᱟᱠᱟᱱᱟ᱾ ᱪᱚᱞᱚ, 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 ᱪᱚᱞᱚ᱾ ᱱᱟᱭ ᱫᱩᱭᱟ᱾ ᱱᱟᱭ ᱫᱩᱭᱟ᱾ ᱦᱳᱭ᱾ थोड़ा और जीभ निकालो। ᱟᱨᱮ, ᱟᱞᱟᱝ ᱛᱮ ᱩᱰᱩᱠ ᱠᱮᱭᱟ ᱠᱳᱱᱳ ᱤᱭᱟᱹ ᱢᱚᱪᱟ ᱱᱟᱭ᱾ ᱚᱠᱚᱭ? ᱢᱮᱰᱟᱢ ᱡᱤ? आँख बड़े होने चाहिए थे मेरे। हाँ, वही तो बोल रहा था मैं। हाँ तो। ᱚ, ᱤᱧ ᱦᱚᱸᱛᱚ ᱠᱟᱹᱴᱤᱡ ᱠᱟᱹᱴᱤᱡ᱾ ᱭᱟ, ᱵᱟᱹᱧ ᱟᱨ ᱱᱚᱣᱟ ᱟᱞᱟᱝ ᱛᱮ ᱩᱰᱩᱠᱟ᱾ ᱮ ᱵᱟᱵᱟ ᱨᱮ! ᱟᱨᱮ, ᱦᱟᱱᱛᱮ ᱚᱝ ᱯᱮ, ᱱᱚᱛᱮ ᱚᱝ ᱯᱮ᱾ इधर को फूंक मारिए ना, इधर से। ᱭᱟ, ᱚᱸᱰᱮ ᱫᱚ ᱟᱞᱚᱢ ᱚᱝᱟ, ᱪᱮᱛᱟᱱ ᱨᱮ ᱚᱝ ᱢᱮᱥᱮ, ᱟᱞᱚᱢ ᱡᱩᱞᱩ ᱛᱚᱨᱟ ᱯᱮ, ᱱᱩᱠᱤᱱ ᱪᱷᱚᱵᱤ ᱛᱩᱞᱟᱹᱣ ᱦᱚᱪᱚ ᱠᱤᱱ᱾ ᱵᱟᱥ, ᱪᱟᱞᱟᱜ᱾ ᱵᱟᱠᱷᱟᱱ ᱫᱟᱹᱲ ᱦᱚᱪᱚ ᱠᱤᱱ, ᱮᱞᱟᱝ ᱦᱚᱪᱚ ᱠᱮᱫ ᱠᱤᱱᱟᱢ ᱱᱤᱛᱚᱜ᱾ ᱛᱟᱦᱮᱱᱟ, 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 ᱪᱚᱞᱚ᱾ ᱡᱩᱨᱩᱜ ᱵᱤᱱ, ᱡᱩᱨᱩᱜ ᱵᱤᱱ, ᱡᱩᱨᱩᱜ ᱵᱤᱱ᱾ ᱟᱞᱟᱝ ᱠᱚ ᱥᱮᱱ ᱜᱮ ᱵᱟᱭ ᱵᱩᱡᱷᱟᱹᱣ᱾ ᱜᱚᱢᱠᱮ, ᱟᱢᱟᱜ, ᱮᱭ, ᱛᱷᱚᱲᱟ ᱛᱷᱚᱲᱟ ᱟᱸᱠᱷ ᱵᱟᱲᱟ᱾ तू ज्यादा बड़ा हो रहा है। चलो, चलो, ᱠᱷᱮᱪ ᱠᱷᱮᱪ ᱢᱟᱨᱟᱣ ᱵᱤᱱ᱾ ᱥᱤᱵᱤᱞᱟ᱾ ᱵᱟᱥ, ᱮᱭᱥᱮ᱾ ᱟᱢᱟᱜ ᱦᱟᱱᱮ ᱢᱮᱫ ᱦᱟᱸ ᱧᱮᱞᱚᱜ ᱠᱟᱱᱟ ᱛᱚ? ᱠᱟᱹᱴᱤᱡ ᱞᱟᱛᱟᱨ ᱧᱚᱜ ᱢᱮ ᱵᱟᱠᱷᱟᱱ᱾ ᱥᱟᱨᱜᱟ ᱞᱟᱛᱟᱨ ᱧᱚᱜ ᱢᱮ᱾ क्या, किधर कर रहे हो? इधर जाओ, किधर कर रहे हो? नहीं, ठीक है। ᱴᱷᱤᱠ ᱜᱮᱭᱟ᱾ मेरे तरफ नहीं। बहुत सारा हो गया, ठीक है ना? ठीक हो गया, मिल जाएगा। ᱚᱱᱟ ᱵᱷᱤᱛᱤᱨ ᱠᱷᱚᱱᱟᱜ ᱢᱤᱫᱴᱟᱝ ᱠᱷᱚᱱ ᱧᱟᱢᱚᱜ ᱜᱮᱭᱟ, ᱛᱤᱱᱟᱹᱜ ᱰᱷᱮᱨ ᱯᱳᱥᱴᱟᱨ᱾ ठीक है, ठीक है, ठीक है। ᱪᱮᱫ ᱧᱮᱞᱚᱜ ᱠᱟᱱᱟ? ठीक है। मान लीजिए 1 लाख गया तो एक पोस्टर, 2 लाख गया दूसरा पोस्टर, 3 लाख गया पोस्टर चेंज होता रहेगा। ᱟᱪᱪᱷᱟ, ᱫᱮ, ᱟᱹᱞᱤᱧᱟᱜ ᱥᱚᱴ ᱦᱟᱛᱟᱣ ᱵᱮᱱ, ᱜᱚᱡᱟ ᱥᱟᱵ ᱵᱮᱱ᱾ ᱟᱭ, ᱦᱟᱯᱮ ᱥᱮᱸᱜᱮᱞ᱾ ᱟᱨ ᱟᱞᱟᱝ ᱠᱚᱫᱚ ᱪᱟᱴᱚᱜ ᱵᱟᱲᱟᱭᱟᱵᱚ, ᱡᱚᱢ ᱥᱟᱱᱟ ᱠᱟᱜ ᱠᱚᱣᱟ᱾ ᱦᱮᱸ, ᱪᱚᱞᱚ ᱴᱷᱤᱠ ᱜᱮᱭᱟ᱾ ᱴᱷᱤᱠ ᱜᱮᱭᱟ, ᱠᱟᱴ, ᱦᱮᱸ? ᱟᱪᱪᱷᱟ, ᱱᱤᱛᱚᱜ ᱚᱱᱟ ᱥᱩᱨ ᱟᱹᱜᱩ ᱯᱮ ᱱᱩᱠᱩ, ᱥᱩᱫᱷᱩ ᱱᱩᱠᱩ ᱴᱟᱭᱤᱴ ᱦᱟᱛᱟᱣ ᱞᱟᱹᱜᱤᱫ ᱱᱩᱠᱩ᱾ ᱠᱮᱢᱮᱨᱟ ᱮᱴᱟᱜ ᱥᱮᱫ ᱨᱮ ᱢᱮᱱᱟᱜᱼᱟ᱾ ᱤᱧ ᱫᱚ ᱵᱟᱹᱧ ᱡᱤᱞ গান করতে হবে। ᱢᱟᱱᱮ ᱜᱟᱱᱚᱜ ᱠᱟᱱᱟ᱾ ᱡᱩᱛᱟᱹ ᱠᱷᱚᱭ ᱪᱟᱵᱟᱭᱮᱱ ᱫᱚ᱾ अच्छा नहीं लग रहा है, पता नहीं क्यों, मेरे खुद को अच्छा नहीं लग रहा है। 2, 3, 4, 5, 6, 7, 8, 5, 6, 7, 8. 1. जंप, जंप करके कर रहे आप ये? हाँ, हाँ। Jump, cross, jump. मेरे को गंदा लग रहा है। ठीक लग रहा है। ᱞᱮᱸᱡᱮᱫ, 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 अच्छा लगता है, ᱞᱮᱸᱡᱮᱫ, ᱞᱮᱸᱡᱮᱫ डांस। ᱤᱱᱟᱹ ᱯᱚᱨᱮ ᱦᱟᱱᱛᱮ, अच्छा लगता है, ᱞᱮᱸᱡᱮᱫ डांस। ᱫᱟᱢ ᱫᱩᱢ ᱠᱟᱛᱮ᱾ ᱚᱸᱰᱮ ᱦᱚᱸ ᱥᱮᱴᱮᱨ ᱮᱱᱟ, ᱦᱮᱸ? ᱭᱟ, ᱦᱟᱹᱱᱤ, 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 ᱦᱟᱹᱱᱤ ᱥᱟᱨᱟ ᱠᱩᱞᱤ ᱟᱢ ᱪᱮᱫ ᱠᱚ ᱟᱫᱚ ᱪᱮᱫ ᱠᱚ ᱪᱤᱠᱟᱹᱭᱮᱫᱟ? ᱤᱱᱟᱹ ᱯᱚᱨᱮ ᱱᱟᱦᱟᱜ ᱢᱤᱫ ᱦᱚᱲ ᱠᱷᱚᱴᱵᱚᱴ ᱠᱟᱛᱮ ᱦᱤᱡᱩᱜ ᱠᱟᱱᱟ ᱟᱢ ᱥᱩᱨ ᱨᱮ ᱱᱟᱦᱟᱜ᱾ ᱠᱟᱰᱟ, ᱠᱟᱰᱟ᱾ ᱩᱱᱤ ᱱᱟᱦᱟᱜ ᱮᱢ ᱥᱟᱵ ᱫᱟᱨᱟᱢ ᱠᱟᱱᱟ ᱱᱚᱝᱠᱟ᱾ ᱚᱠᱟ ᱛᱮ ᱡᱟ ᱵᱤᱫᱷᱣᱟ ᱯᱮ ᱫᱟᱹᱲ ᱦᱤᱡᱩᱜ ᱠᱟᱱᱟ? ᱵᱟᱦ᱾ ᱨᱟᱹᱜᱤ ᱛᱮ᱾ ᱠᱷᱟᱹᱞᱤ ᱢᱚᱪᱟ ᱜᱮ ᱞᱟᱲᱟᱣᱟ ᱛᱚ᱾ ᱦᱳᱭ, ᱢᱚᱪᱟ᱾ ᱨᱟᱹᱜᱤ ᱫᱚ ᱫᱮᱠᱷᱟᱣ ᱡᱚᱝ ᱢᱮ᱾ ᱦᱳᱭ, ᱦᱳᱭ᱾ ᱢᱟᱥᱮ, ᱢᱟᱥᱮ᱾ ᱦᱮᱸ, ᱚᱸᱰᱮ ᱛᱤᱸᱜᱩᱱ ᱵᱤᱱ ᱥᱮ᱾ ᱟᱹᱵᱤᱱᱟᱜ ᱞᱤᱧ ᱤᱭᱟᱹᱭᱮᱫᱼᱟ ᱱᱟᱜ, ᱚᱠᱟ ᱵᱟᱥ, ᱮᱭ ᱮᱛᱠᱤ ᱛᱚ, ᱮᱛᱠᱤ ᱛᱚ, ᱵᱟᱥ᱾ आंखों से खींचिए ना, आपकी आंखें अच्छी है। एकदम कैमरा से ᱦᱟᱱᱛᱮ ᱱᱟᱛᱮ ᱥᱮ᱾ ᱪᱚᱞᱚ, ᱪᱚᱞᱚ, ᱟᱨ ᱫᱷᱚᱨᱮ ᱪᱚᱞᱚ, ᱟᱨ ᱫᱷᱚᱨᱮ ᱪᱚᱞᱚ᱾ ᱞᱮᱴᱚ, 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 ᱥᱤᱵᱤᱞ ᱥᱤᱵᱤᱞ ᱞᱮᱴᱚ ᱡᱚᱢ ᱞᱟᱹᱜᱤᱫ ᱞᱮ᱾ ᱟᱨ ᱚᱱᱛᱮ ᱨᱮ ᱚᱧᱡᱚᱞᱤ ᱢᱮᱢ ᱛᱟᱹᱠᱤᱱ ᱢᱮᱱᱟᱜ ᱠᱤᱱᱟ᱾ आए, ठीक है। आए, जो भी एक्टिविटी है करके उतना म्यूजिक खाएंगे। लेकिन वो म्यूजिक बहुत लंबा नहीं, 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 हो गया, हो गया, हो गया, हो गया। वो सब नहीं करना है, वो सब नहीं करना है, ठीक है, हम लोग कर दिए। अब आइए। आए, बस। रखे, ये किए, ये किए। बस। अब वो उसको उठाए। बस। कितना म्यूजिक नहीं चाहिए। ᱜᱟᱱᱚᱜ ᱜᱮ ᱥᱮ ᱵᱟᱝ? देख लीजिए, पता चला यहाँ का वहाँ। नहीं, नहीं, नहीं। म्यूजिक ᱛᱟᱦᱮᱸ ᱠᱟᱱᱟ ᱥᱮ, ᱢᱤᱭᱩᱡᱤᱠ ᱛᱟᱦᱮᱸ ᱠᱟᱱᱟ ᱥᱮ? ᱢᱚᱪᱟ ᱠᱚᱬ ᱨᱮ ᱞᱚᱜᱚᱱ ᱢᱟᱥᱮ ᱟᱬᱛᱤᱭᱟᱹᱧ ᱢᱮ᱾ ᱞᱚᱵ ᱜᱮ ᱧᱮᱞᱚᱜ ᱠᱟᱱ ᱞᱮᱴᱚ ᱞᱚᱜᱚᱱ ᱤᱢᱟᱹᱧ ᱢᱮ᱾ One, two, three, four. उसके बाद है। One, two, three, four, five, six. ᱦᱟᱹᱱᱤ ᱛᱟᱨᱟᱭᱟ, ᱦᱟᱹᱱᱤ ᱛᱟᱨᱟᱭᱟ, ᱚᱛᱟᱭ ᱯᱮ, ᱚᱛᱟᱭ ᱯᱮ, ᱚᱛᱟᱭ ᱯᱮ᱾ ᱤᱭᱟᱹ ᱱᱟᱭᱟ, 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 ᱱᱟᱭᱟ ᱛᱟᱨᱟᱭᱟ, ᱱᱟᱭᱟ ᱛᱟᱨᱟᱭᱟ, ᱚᱛᱟᱭ ᱯᱮ, ᱚᱛᱟᱭ ᱯᱮ, ᱚᱛᱟᱭ ᱯᱮ᱾ ᱮ ᱡᱟᱵᱤ, ᱚᱠᱟ ᱛᱮᱯᱮ ᱵᱚᱞᱚ ᱦᱤᱡᱩᱜ ᱠᱟᱱᱟ? ᱟᱞᱮ ᱡᱚᱛᱚ ᱟᱪᱪᱷᱟ, ᱛᱚᱵᱮ ᱛᱟᱭᱚᱢ ᱛᱮ ᱨᱚᱯᱚᱲ ᱦᱩᱭᱩᱜᱼᱟ, ᱱᱤᱛᱚᱜ ᱢᱟ ᱵᱮᱥᱛᱚ ᱨᱮ ᱢᱮᱱᱟᱜ ᱞᱤᱧᱟ᱾ ᱦᱳᱭ, ᱦᱳᱭ, ᱛᱟᱭᱚᱢ ᱛᱮᱵᱚ ᱨᱚᱯᱚᱲᱟ, ᱦᱮᱸ? ᱯᱷᱳᱱ ᱟᱹᱞᱤᱧ ᱦᱟᱸᱜ᱾ ᱚᱱᱟ ᱫᱚ ᱯᱟᱹᱪᱷᱞᱟᱹ ᱨᱮ ᱟᱫᱚ ᱤᱭᱟᱹ ᱢᱮᱱᱟᱜᱼᱟ ᱥᱮ? ᱫᱟᱨᱮ᱾ ᱫᱟᱨᱮ ᱡᱩᱛ ᱜᱮ ᱧᱮᱞᱚᱜᱼᱟ ᱥᱮ, ᱦᱳᱭ? ᱴᱷᱤᱠ ᱜᱮ ᱵᱩᱡᱷᱟᱹᱜᱼᱟ᱾ ᱪᱚᱞᱚ ᱛᱚᱵᱮ᱾ ᱡᱟᱹᱥᱛᱤ ᱢᱟᱲᱟᱝ ᱠᱞᱤᱯ ᱢᱟ ᱵᱟᱝ ᱛᱟᱦᱮᱱ ᱠᱟᱱᱟ᱾ ᱦᱮᱸ? ᱥᱮᱨᱮᱧ ᱞᱤᱯᱥᱤᱝ ᱪᱟᱞᱟᱜᱼᱟ ᱱᱤᱛᱚᱜ ᱫᱚ᱾ ᱴᱷᱤᱠ ᱜᱮ ᱵᱩᱡᱷᱟᱹᱜᱼᱟ᱾ ᱢᱮ ᱯᱷᱳᱴᱳ ᱧᱚᱜ ᱞᱮ᱾ ᱚᱠᱟᱭᱮᱱᱟ ᱤᱭᱟᱹ? ᱤᱭᱟᱹ ᱫᱮᱭᱟ ᱚᱠᱟᱭ ᱠᱤᱛᱟᱹᱵ? ᱦᱳᱭ᱾ ᱟᱵᱚ ᱦᱤᱡᱩᱜ ᱢᱮ᱾ ᱦᱤᱡᱩᱜ ᱢᱮ᱾ ᱠᱟᱱᱟ, ᱚᱱᱟ ᱠᱚᱜᱮᱢ ᱟᱸᱡᱚᱢ ᱛᱤᱧᱟ᱾ ᱟᱨ ᱱᱚᱣᱟ ᱯᱷᱩᱴᱮᱡᱽ ᱮᱢ ᱮᱢ ᱦᱚᱴᱚᱣᱟᱹᱧᱟ, ᱤᱧ ᱮᱰᱤᱴᱟᱹᱧ ᱦᱟᱸᱜ᱾ One, two, three, four. ये जाएगा, ᱦᱳᱭ, ᱦᱳᱭ, ᱟᱫᱚ आवाज देंगे। ठीक है, काउंट करके दे दो। ठीक, ठीक। हाँ, ठीक है, ठीक है। ᱟᱹᱰᱤ ᱦᱚᱯᱚᱱ ᱜᱮᱭᱟ᱾ ᱪᱚᱞᱚ, ᱪᱚᱞᱚ, ᱟᱨ ᱫᱷᱩᱲᱟᱹ ᱪᱚᱞᱚ, ᱟᱨ ᱫᱷᱩᱲᱟᱹ ᱪᱚᱞᱚ᱾ ᱢᱩᱪᱟᱹᱫ ᱨᱮ ᱢᱮᱱᱟᱜ ᱰᱟᱺᱜᱩᱣᱟᱹ ᱜᱚᱲᱟ, ᱚᱸᱰᱮ ᱜᱮᱞᱮ ᱧᱟᱯᱟᱢᱟ ᱡᱚᱛᱚ ᱠᱚᱲᱟ᱾ ᱠᱩᱞᱦᱤ ᱢᱩᱪᱟᱹᱫ ᱨᱮ ᱢᱮᱱᱟᱜ ᱰᱟᱺᱜᱩᱣᱟᱹ ᱜᱚᱲᱟ, ᱚᱸᱰᱮ ᱜᱮᱞᱮ ᱧᱟᱯᱟᱢᱟ ᱡᱚᱛᱚ ᱠᱚᱲᱟ᱾ ᱚᱸᱰᱮ ᱜᱮᱞᱮ ᱧᱟᱯᱟᱢᱟ ᱡᱚᱛᱚ ᱠᱚᱲᱟ, ᱡᱚᱛᱚ ᱠᱚᱲᱟ᱾ ᱦᱳᱭ, ᱦᱳᱭ, ᱦᱳᱭ᱾ ऐसे, ऐसे मत जाइए। ᱚᱱᱟ ᱵᱟᱵᱟ ᱢᱟᱲᱟᱝ ᱨᱮ, ᱦᱳᱭ᱾ ᱴᱷᱮᱞᱟᱣ ᱠᱚᱵᱤᱱ ᱥᱮ? धक्का मारिए। एकदम चलिए, जरूर, रेडी, चलिए। ᱱᱚᱰᱮ, ᱱᱚᱰᱮ, ᱱᱚᱰᱮ᱾ ᱟᱫᱚ ᱤᱭᱟᱹ,